ᱟᱨᱮᱞ ᱛᱮ ᱠᱷᱮᱛᱤᱜᱨᱚᱥᱛᱚ ᱟᱠᱟᱱ ᱦᱚᱲ ᱴᱷᱮᱱ ᱯᱨᱚᱥᱟᱥᱚᱱ ᱵᱟᱭ ᱥᱮᱴᱮᱨ ᱞᱮᱱᱛᱮ 7 ᱜᱷᱚᱱᱴᱟ ᱫᱷᱟᱹᱨᱤᱡ ᱨᱟᱡᱽ ᱨᱟᱥᱛᱟ ᱵᱟᱝᱢᱟ 49 ᱱᱚᱢᱵᱚᱨ ᱨᱟᱡᱽ ᱨᱟᱥᱛᱟ ᱠᱚ ᱪᱟᱸᱜᱮ ᱞᱮᱫᱼᱟ᱾ ᱢᱚᱭᱩᱨᱵᱷᱚᱸᱡᱽ ᱯᱨᱚᱥᱟᱥᱚᱱ ᱵᱟᱭ ᱥᱮᱴᱮᱨ ᱞᱮᱱᱛᱮ, ᱟᱨᱮᱞ ᱠᱷᱮᱛᱤᱜᱨᱚᱥᱛᱚ ᱦᱚᱲ ᱴᱷᱮᱱ ᱵᱟᱭ ᱥᱮᱴᱮᱨ ᱞᱮᱱᱛᱮ, ᱛᱟᱛᱟᱣ ᱠᱟᱛᱮ ᱟᱹᱛᱩ ᱦᱚᱲ 49 ᱱᱚᱢᱵᱚᱨ ᱨᱟᱡᱽᱯᱚᱛ 7 ᱜᱷᱚᱱᱴᱟ ᱫᱷᱟᱹᱨᱤᱡ ᱠᱚ ᱟᱠᱚᱴ ᱞᱮᱫᱼᱟ᱾ ᱛᱟᱭᱚᱢ ᱛᱮ ᱥᱮᱴᱮᱨ ᱞᱮᱱ ᱯᱨᱚᱥᱟᱥᱚᱱ ᱠᱚ ᱨᱚᱦᱚᱲ ᱠᱷᱟᱹᱡᱟᱹᱲᱤ ᱛᱚᱵᱮᱫ ᱠᱟᱛᱮ ᱠᱚ ᱯᱨᱚᱛᱤᱵᱟᱫ ᱠᱮᱫᱼᱟ᱾ ᱜᱷᱚᱴᱚᱱ ᱡᱮᱛᱮ ᱦᱚᱲ ᱜᱮᱯᱮ ᱵᱟᱲᱟᱭᱟ, 20 ᱛᱟᱹᱨᱤᱠᱷ ᱥᱤᱸᱜᱟᱹᱲ 7:30ᱴᱟ ᱵᱮᱲᱟ ᱵᱤᱥᱩᱭ ᱵᱞᱚᱠ ᱨᱮᱭᱟᱜ ᱠᱷᱚᱲᱚᱢᱵᱮᱲᱟ ᱯᱚᱧᱪᱟᱭᱮᱛ ᱟᱭᱢᱟ ᱜᱟᱱ ᱴᱚᱞᱟ ᱨᱮ ᱟᱨᱮᱞ ᱫᱟᱜ ᱛᱮ ᱪᱮ ᱟᱨᱮᱞ ᱧᱩᱨ ᱠᱟᱛᱮ ᱠᱷᱮᱭ ᱠᱷᱮᱛᱤ ᱟᱠᱟᱱᱟ, ᱡᱟᱦᱟᱸ ᱨᱮᱫᱚ 50 ᱠᱷᱚᱱ ᱡᱟᱹᱥᱛᱤ ᱦᱚᱲ ᱟᱦᱚᱛ ᱠᱟᱛᱮ ᱱᱤᱛ ᱰᱟᱠᱛᱚᱨᱠᱷᱟᱱᱟ ᱨᱮᱠᱚ ᱛᱤᱠᱪᱟᱹᱜ ᱠᱟᱱ ᱵᱤᱫᱟᱹᱞ ᱨᱮ ᱥᱚᱦᱚ ᱥᱚᱦᱚ ᱦᱚᱲ ᱟᱦᱚᱛ ᱠᱟᱛᱮ ᱚᱲᱟᱜ ᱨᱮᱜᱮ ᱢᱮᱱᱟᱜ ᱠᱚᱣᱟ᱾ ᱚᱱᱟ ᱥᱟᱶ ᱥᱟᱶᱛᱮ ᱟᱠᱚ ᱠᱚ ᱟᱹᱥᱩᱞ ᱞᱮᱫ ᱠᱚ ᱥᱤᱢ, ᱥᱩᱠᱨᱤ, ᱢᱮᱨᱚᱢ, ᱰᱟᱹᱝᱨᱤ, ᱵᱷᱤᱰᱤ ᱦᱚᱸᱠᱚ ᱜᱚᱡ ᱪᱟᱵᱟ ᱟᱠᱟᱱᱟ᱾ ᱟᱨ ᱟᱠᱚ ᱱᱮᱥ ᱠᱚ ᱚᱢᱚᱨ ᱞᱮᱫ ᱦᱩᱲᱩ, ᱪᱟᱣᱞᱮ ᱟᱨ ᱮᱢᱟᱱ ᱛᱮᱭᱟᱜ ᱠᱚᱦᱚᱸ ᱞᱚᱦᱚᱫ ᱪᱟᱵᱟ ᱞᱮᱱᱟ᱾ ᱟᱨ ᱚᱱᱟ ᱠᱷᱟᱹᱛᱤᱨ ᱛᱮ 12 ᱜᱷᱚᱱᱴᱟ ᱛᱟᱭᱚᱢ ᱨᱮᱦᱚᱸ ᱯᱨᱚᱥᱟᱥᱚᱱ ᱟᱹᱛᱩ ᱦᱚᱲ ᱴᱷᱮᱱ ᱵᱟᱝ ᱮ ᱥᱮᱴᱮᱨ ᱞᱮᱱᱟ, ᱪᱮ ᱟᱠᱚᱣᱟᱜ ᱫᱩᱠ ᱦᱟᱨᱠᱮᱛ ᱵᱟᱝ ᱵᱩᱡᱷᱟᱹᱣ ᱞᱮᱫᱟᱭ, ᱪᱮ ᱟᱠᱚ ᱡᱚᱢᱟᱜ ᱠᱚᱦᱚᱸ ᱪᱮᱫ ᱦᱚᱸ ᱵᱟᱝ ᱮ ᱤᱫᱤᱭᱟᱫ ᱠᱚ ᱛᱟᱦᱮᱸᱫ᱾ ᱚᱱᱟ ᱠᱷᱟᱹᱛᱤᱨ ᱛᱮ ᱦᱚᱞᱟ ᱡᱚᱥᱤᱯᱩᱨ ᱵᱟᱨᱤᱯᱚᱫᱟ ᱨᱟᱥᱛᱟ ᱨᱮᱱᱟᱝ ᱪᱮ ᱰᱟᱦᱟᱨ ᱨᱮᱱᱟᱝ ᱵᱤᱥᱩᱭ ᱥᱩᱨ ᱠᱷᱚᱲᱚᱢᱵᱮᱲᱟ ᱠᱷᱚᱱ ᱵᱤᱥᱩᱭ ᱫᱷᱟᱹᱨᱤᱡ ᱥᱟᱭ ᱥᱟᱭ ᱦᱚᱲ ᱨᱟᱡᱽ ᱨᱟᱥᱛᱟ ᱛᱮ ᱚᱰᱚᱠ ᱠᱟᱛᱮ ᱯᱨᱚᱛᱤᱵᱟᱫ ᱠᱚ ᱩᱫᱩᱜ ᱞᱮᱫᱼᱟ᱾ ᱯᱨᱚᱥᱟᱥᱚᱱ 12 ᱜᱷᱚᱱᱴᱟ ᱛᱟᱭᱚᱢ ᱨᱮᱦᱚᱸ ᱪᱮᱫ ᱪᱤᱠᱟ ᱵᱟᱭ ᱥᱮᱴᱮᱨ ᱞᱮᱱᱟ, ᱪᱮ ᱚᱱᱟ ᱴᱚᱴᱷᱟ ᱨᱮ ᱡᱟᱦᱟᱸᱭ ᱠᱚ ᱥᱚᱨᱯᱚᱧᱪ, PS, ᱡᱤᱞᱟ ᱯᱚᱨᱥᱚᱫ, MLA ᱮᱢᱟᱱ ᱠᱚᱠᱚ ᱛᱤᱸᱜᱩ ᱟᱠᱟᱫ ᱠᱚᱣᱟ, ᱩᱱᱠᱩ ᱦᱚᱸ ᱟᱠᱚ ᱴᱷᱮᱱ ᱵᱟᱝ ᱠᱚ ᱥᱮᱴᱮᱨ ᱞᱮᱱᱛᱮ ᱚᱱᱟ ᱨᱟᱸᱜᱟᱣ ᱛᱟᱛᱟᱣ ᱠᱟᱛᱮ ᱥᱟᱭ ᱥᱟᱭ ᱦᱚᱲ ᱚᱱᱟ ᱨᱟᱡᱽ ᱨᱟᱥᱛᱟ ᱠᱚ ᱡᱟᱸᱜᱮ ᱫᱚᱦᱚ ᱞᱮᱫᱼᱟ᱾ ᱤᱱᱟᱹ ᱛᱟᱭᱚᱢ ᱡᱮᱛᱮᱲᱮ ᱵᱤᱡᱮᱛᱟᱲᱟ BDO ᱦᱮᱡ ᱞᱮᱱᱟ, BDO ᱠᱮ ᱟᱨ ᱯᱩᱞᱤᱥ ᱠᱮ ᱨᱚᱦᱚᱲ ᱠᱷᱟᱹᱡᱟᱹᱲᱤ ᱛᱚᱵᱮᱫ ᱠᱟᱛᱮ ᱠᱚ ᱯᱨᱚᱛᱤᱵᱟᱫ ᱞᱮᱫᱼᱟ᱾ ᱱᱚᱝᱠᱟᱱ ᱪᱤᱛᱟᱹᱨ ᱦᱚᱸ ᱱᱤᱛᱚᱜ ᱥᱟᱢᱟᱝ ᱛᱮ ᱦᱤᱡᱩᱜ ᱠᱟᱱᱟ᱾ ᱥᱚᱨᱠᱟᱨᱟᱜ ᱟᱠᱚᱞᱚᱱ ᱦᱤᱥᱟᱹᱵ ᱛᱮ 183ᱴᱤ ᱚᱲᱟᱜ ᱯᱩᱨᱟᱹᱯᱩᱨᱤ ᱱᱚᱥᱴᱚ ᱟᱠᱟᱱᱟ ᱟᱨ 37ᱴᱤ ᱚᱲᱟᱜ ᱫᱚ ᱟᱝᱥᱤᱠ ᱠᱤᱪᱷᱤ ᱢᱟᱛᱨᱟ ᱠᱷᱮᱭ ᱠᱷᱮᱛᱤ ᱟᱠᱟᱱᱟ ᱢᱮᱱᱛᱮ ᱥᱚᱨᱠᱟᱨᱟᱜ ᱯᱟᱥᱴᱟ ᱠᱷᱚᱱ ᱨᱤᱯᱳᱨᱴ ᱠᱚ ᱮᱢ ᱟᱠᱟᱫᱼᱟ᱾ ᱟᱨᱮᱞ ᱧᱩᱨ ᱞᱮᱱ ᱴᱚᱴᱷᱟ ᱨᱮᱱ ᱦᱚᱲ ᱠᱚ ᱞᱟᱹᱭ ᱦᱚᱪᱚ ᱟᱠᱟᱫᱼᱟ ᱡᱮ 8 ᱠᱷᱚᱱ 10 ᱠᱤᱞᱳ ᱫᱷᱟᱹᱨᱤᱡᱟᱜ ᱢᱤᱢᱤᱫᱴᱟᱝ ᱟᱨᱮᱞ ᱦᱚᱸ ᱧᱩᱨ ᱟᱠᱟᱱᱟ, ᱡᱟᱦᱟᱸ ᱠᱷᱟᱹᱛᱤᱨ ᱛᱮ ᱟᱠᱚ ᱚᱲᱟᱜ ᱨᱮ ᱛᱟᱦᱮᱸ ᱠᱟᱱ ᱜᱟᱹᱰᱤ ᱢᱚᱴᱚᱨ ᱦᱚᱸ ᱠᱷᱮᱭ ᱠᱷᱮᱛᱤ ᱟᱠᱟᱱᱟ, ᱵᱟᱝᱢᱟ ᱠᱷᱮᱛᱤ ᱟᱠᱟᱱᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱰᱟᱦᱟᱨ ᱡᱟᱸᱜᱮ ᱟᱸᱡᱚᱢ ᱠᱟᱛᱮ ᱚᱱᱟ ᱴᱷᱟᱶ ᱛᱮ ᱮᱰᱤᱮᱢ ᱥᱟᱶᱛᱮ ᱥᱚᱵ ᱠᱚᱞᱮᱠᱴᱚᱨ ᱨᱟᱭᱨᱚᱝᱯᱩᱨ, ᱮᱥᱰᱤᱯᱤᱳ ᱨᱟᱭᱨᱚᱝᱯᱩᱨ, ᱵᱤᱡᱮᱛᱚᱲᱟ ᱵᱤᱰᱤᱳ ᱵᱚᱝᱥᱤᱫᱷᱚᱨ ᱠᱷᱚᱞᱥᱟ ᱮᱢᱟᱱ ᱠᱚ ᱥᱮᱴᱮᱨ ᱠᱟᱛᱮ ᱩᱱᱠᱩ ᱡᱟᱦᱟᱸᱭ ᱠᱚ ᱡᱟᱸᱜᱮ ᱞᱮᱫᱼᱟ, ᱩᱱᱠᱩ ᱥᱟᱞᱟᱜ ᱠᱚ ᱨᱚᱯᱚᱲ ᱞᱮᱱᱟ᱾ ᱯᱨᱚᱥᱟᱥᱚᱱ ᱠᱚ ᱟᱠᱚ ᱥᱟᱞᱟᱜ ᱨᱚᱯᱚᱲ ᱛᱟᱭᱚᱢ ᱚᱲᱟᱜ ᱠᱮ ᱚᱲᱟᱜ ᱥᱮᱱ ᱠᱟᱛᱮ ᱯᱩᱨᱟᱹ ᱴᱤᱠᱤᱱᱤᱠᱤ ᱠᱷᱮᱭ ᱠᱷᱮᱛᱤ ᱨᱮᱭᱟᱜ ᱟᱠᱚᱲᱚᱱ ᱠᱟᱛᱮ ᱩᱪᱤᱛ ᱠᱷᱮᱭ ᱠᱷᱮᱛᱤ ᱞᱮ ᱮᱢᱟ ᱯᱮᱭᱟ ᱢᱮᱱᱛᱮ ᱢᱮᱱ ᱛᱟᱭᱚᱢ ᱰᱟᱦᱟᱨ ᱡᱟᱸᱜᱮ ᱠᱷᱚᱱ ᱠᱚ ᱥᱟᱦᱟ ᱞᱮᱱᱟ᱾ ᱪᱚᱞᱚ ᱛᱚᱵᱮ ᱚᱱᱟ ᱨᱮᱭᱟᱜ ᱢᱤᱫ ᱨᱮᱛᱮᱫ ᱜᱮᱵᱚ ᱧᱮᱞ ᱞᱮᱜᱮ᱾ ᱥᱚᱢᱟᱡᱽ ᱠᱷᱮᱨᱣᱟᱞ ᱡᱩᱢᱤᱫ ᱨᱤᱱᱤᱡ ᱴᱨᱮᱡᱟᱨᱟᱨ ᱦᱤᱥᱟᱹᱵ ᱛᱮᱞᱤᱧ ᱠᱟᱹᱢᱤ ᱠᱟᱱᱟ᱾ ᱛᱮᱦᱮᱧ ᱱᱚᱰᱮ ᱠᱚᱰᱚᱢᱵᱮᱲᱟ ᱯᱚᱧᱪᱟᱭᱮᱛ ᱨᱮᱱᱟᱜ ᱫᱮᱣᱯᱟᱴᱟ ᱟᱹᱛᱩ ᱨᱮ ᱛᱮᱦᱮᱧ ᱟᱹᱰᱤ ᱦᱚᱲ ᱨᱮ ᱱᱚᱰᱮ ᱠᱚ ᱟᱹᱯᱤᱞ ᱞᱮᱱᱟ᱾ ᱚᱱᱟ ᱨᱮᱱᱟᱜ ᱠᱟᱨᱚᱱ ᱦᱩᱭᱩᱜ ᱠᱟᱱᱟ, ᱦᱚᱞᱟ ᱥᱤᱸᱜᱟᱹᱲ ᱵᱮᱲᱟ ᱡᱟᱦᱟᱸ ᱟᱨᱮᱞ ᱛᱮ ᱢᱮᱱ ᱞᱮᱠᱷᱟᱱ ᱵᱤᱯᱚᱨᱡᱚᱥᱛᱚ ᱢᱤᱫᱴᱤᱡ ᱠᱷᱚᱭ ᱠᱷᱚᱛᱤ ᱠᱮᱜᱼᱟᱭ᱾ ᱯᱨᱟᱭ ᱡᱚᱛᱚ ᱱᱚᱰᱮ ᱥᱟᱛ ᱟᱴᱴᱤ ᱟᱹᱛᱩ ᱡᱚᱛᱚ ᱢᱟᱱᱮ ᱚᱲᱟᱜ ᱡᱚᱛᱚ ᱢᱮᱱ ᱞᱮᱠᱷᱟᱱ ᱨᱟᱹᱯᱩᱫ ᱪᱟᱵᱟᱭᱮᱱᱟ, ᱢᱮᱨᱚᱢ ᱰᱟᱹᱝᱨᱤ ᱦᱚᱸᱠᱚ ᱜᱚᱡ ᱮᱱᱟ, ᱚᱱᱟ ᱥᱟᱶᱨᱮ ᱟᱹᱰᱤ ᱦᱚᱲ ᱟᱜᱷᱟᱛ ᱦᱚᱸᱠᱚ ᱟᱜᱷᱟᱛ ᱟᱠᱟᱱᱟ᱾ ᱟᱫᱚ ᱛᱮᱦᱮᱧ ᱱᱚᱰᱮ ᱵᱚᱱᱫ ᱦᱩᱭ ᱞᱮᱱ ᱛᱟᱦᱮᱸ ᱠᱟᱱᱟ ᱟᱨ ᱵᱚᱱᱫ ᱨᱮ ᱱᱚᱣᱟ ᱜᱮ ᱜᱚᱴᱟᱭᱮᱱᱟ, ᱥᱚᱨᱠᱟᱨ ᱴᱷᱮᱱ ᱡᱚᱛᱚ ᱦᱮᱡ ᱞᱮᱱᱟ ᱠᱚ, ᱠᱚᱞᱮᱠᱴᱚᱨ, ᱵᱤᱰᱤᱳ, ᱛᱚᱦᱥᱤᱞᱫᱟᱨ ᱡᱚᱛᱚ᱾ ᱟᱨ ᱱᱚᱰᱮ ᱱᱚᱣᱟ ᱫᱟᱹᱵᱤ ᱮᱢ ᱞᱮᱱ ᱛᱟᱦᱮᱸ ᱠᱟᱱᱟ ᱡᱮ ᱢᱤᱫᱴᱤᱡ ᱵᱤᱯᱚᱨᱡᱚᱥᱛᱚ ᱡᱮ ᱠᱷᱚᱭ ᱠᱷᱚᱛᱤ ᱦᱩᱭ ᱟᱠᱟᱱᱟ, ᱚᱱᱟ ᱨᱮᱱᱟᱜ ᱫᱟᱹᱵᱤ ᱯᱩᱨᱚᱱ ᱤᱫᱤ ᱠᱟᱛᱮ ᱢᱤᱫᱴᱤᱡ ᱚᱲᱟᱜ ᱨᱮᱱᱟᱜ ᱵᱮᱵᱚᱥᱛᱷᱟ ᱟᱨ ᱚᱱᱟ ᱥᱟᱶᱨᱮ ᱡᱟᱦᱟᱸ ᱛᱤᱱᱟᱹᱜ ᱜᱮ ᱠᱷᱚᱭ ᱠᱷᱚᱛᱤ ᱟᱠᱟᱱᱟ, ᱚᱱᱟ ᱤᱫᱤ ᱠᱟᱛᱮ ᱡᱟᱦᱟᱸ ᱫᱟᱹᱵᱤ ᱮᱢ ᱞᱮᱱ ᱛᱟᱦᱮᱸ ᱠᱟᱱᱟ, ᱯᱨᱟᱭ 1,20,000 ᱠᱟᱛᱮ ᱱᱟᱦᱟᱜ ᱡᱟᱦᱟᱸ ᱵᱚᱱ ᱨᱚᱲᱮᱫᱼᱟ, ᱥᱚᱨᱠᱟᱨ ᱴᱷᱮᱱ ᱢᱤᱫᱴᱤᱡ ᱫᱟᱹᱵᱤ ᱢᱮᱱᱟᱜᱼᱟ, ᱚᱱᱟ ᱯᱩᱨᱚᱱ ᱞᱟᱹᱜᱤᱫ ᱵᱟᱠᱷᱨᱟ ᱛᱮ ᱥᱟᱱᱟᱢ ᱱᱚᱣᱟ ᱠᱚᱰᱚᱢᱵᱮᱲᱟ ᱯᱚᱧᱪᱟᱭᱮᱛ ᱨᱮᱱ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱦᱚᱲ ᱠᱚ ᱛᱟᱦᱮᱸ ᱠᱟᱱᱟ, ᱡᱚᱛᱚ ᱦᱚᱲ ᱢᱮᱱ ᱞᱮᱠᱷᱟᱱ ᱚᱱᱟ ᱫᱟᱹᱵᱤ ᱮᱢ ᱠᱟᱛᱮ ᱛᱮᱦᱮᱧ ᱢᱤᱫᱴᱤᱡ ᱠᱚᱢᱯᱨᱳᱢᱟᱭᱤᱡᱽ ᱦᱩᱭᱮᱱ ᱛᱮ ᱛᱮᱦᱮᱧ ᱱᱚᱜᱼᱚᱭ ᱨᱟᱥᱛᱟ ᱚᱵᱚᱨᱳᱫᱷ ᱞᱮᱱᱟ, ᱚᱱᱟ ᱜᱟᱹᱰᱤ ᱠᱚᱦᱚᱸ ᱟᱲᱟᱜ ᱵᱟᱲᱟ ᱦᱩᱭ ᱠᱟᱱᱟ᱾